ᱫᱩᱞᱟᱹᱲᱤᱭᱟᱹ ᱵᱚᱠᱚ ᱵᱚᱭᱦᱟ ᱠᱚ, ᱧᱮᱞ ᱛᱟᱵᱚᱱ ᱯᱮ, ᱟᱞᱮ ᱦᱟᱱᱟ ᱪᱮᱛᱟᱱ ᱨᱮᱞᱮ ᱫᱮᱡᱚᱜᱼᱟ ᱱᱟᱦᱟᱜ᱾ ᱠᱟᱹᱴᱤᱡ ᱤᱧ ᱡᱩᱢ ᱫᱟ᱾ ᱦᱟᱱᱮ ᱦᱟᱱᱟ ᱪᱮᱛᱟᱱ ᱨᱮᱞᱮ ᱫᱮᱡᱚᱜᱼᱟ ᱜᱟᱛᱮ ᱠᱚ᱾ ᱯᱮ ᱱᱟᱦᱟᱜ ᱱᱚᱸᱰᱮ ᱜᱮ ᱫᱷᱤᱨᱤ ᱠᱚ ᱩᱰᱩᱝ ᱜᱮᱭᱟ, ᱧᱮᱞ ᱫᱟᱯᱮ, ᱟᱹᱰᱤ ᱠᱷᱟᱛᱟᱨᱱᱟᱠ ᱡᱟᱭᱜᱟ᱾ ᱱᱚᱜᱼᱚ ᱱᱚᱝᱠᱟᱛᱮ ᱫᱮᱡᱚᱜ ᱞᱟᱹᱜᱤᱫ ᱫᱮᱡᱚᱜ ᱠᱟᱱᱟᱞᱮ ᱱᱟᱦᱟᱜ ᱱᱚᱝᱠᱟᱛᱮ᱾ ᱦᱟᱱᱮ ᱥᱤᱲᱤ ᱢᱮᱱᱟᱜᱼᱟ, ᱟᱭᱢᱟ ᱪᱮᱛᱟᱱ ᱫᱮᱡᱚᱜ ᱞᱟᱹᱜᱤᱫ᱾ ᱛᱚ ᱜᱟᱛᱮ ᱠᱚ, ᱱᱚᱣᱟ ᱵᱷᱤᱰᱤᱭᱳ ᱨᱮᱜᱮ ᱛᱟᱦᱮᱱ ᱛᱟᱵᱚᱱ ᱯᱮ᱾ ᱪᱮᱛᱟᱱᱤᱧ ᱫᱮᱡ ᱞᱮᱜᱮ ᱱᱟ ᱟᱨᱤᱧ ᱩᱫᱩᱜ ᱟᱯᱮᱭᱟ᱾ ᱜᱟᱛᱮ ᱠᱚ, ᱪᱮᱛᱟᱱ ᱫᱮᱡᱚᱜ ᱞᱟᱹᱜᱤᱫ ᱧᱮᱞ ᱯᱮ ᱥᱤᱲᱤ ᱛᱤᱱᱟᱹᱜ ᱢᱮᱱᱟᱜᱼᱟ, ᱥᱴᱮᱯ᱾ ᱛᱷᱟᱠᱟᱣ ᱩᱛᱟᱹᱨ ᱱᱟᱹᱧ᱾ ᱱᱚᱜᱼᱚᱭ ᱧᱮᱞ ᱯᱮ ᱜᱟᱛᱮ ᱠᱚ, ᱪᱮᱛᱟᱱ ᱞᱤᱧ ᱫᱮᱡ ᱮᱱᱟ᱾ ᱦᱟᱱᱛᱮ ᱠᱚᱲᱟ ᱠᱩᱲᱤ ᱠᱚ ᱢᱮᱱᱟᱜ ᱠᱤᱱᱟ ᱦᱟᱱᱠᱤᱱ᱾ ᱦᱟᱱᱮ ᱧᱮᱞ ᱛᱟᱵᱚᱱ ᱯᱮ, ᱟᱭᱢᱟ ᱪᱮᱛᱟᱱ ᱛᱤᱭᱳᱜ ᱠᱮᱫᱟ ᱱᱚᱜᱼᱚᱭ᱾ ᱟᱭᱢᱟ ᱪᱮᱛᱟᱱ ᱞᱤᱧ ᱛᱤᱭᱳᱜ ᱠᱮᱫᱟ ᱜᱟᱛᱮ ᱠᱚ᱾ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱱᱚᱝᱠᱟ ᱜᱮ ᱟᱨᱚ ᱵᱷᱤᱰᱤᱭᱳ ᱧᱮᱞ ᱧᱟᱢ ᱯᱮ᱾ ᱱᱚᱣᱟ ᱡᱟᱭᱜᱟ ᱦᱩᱭᱱᱟ ᱠᱮᱨᱞᱟ᱾ This is Kerala.